কিবাটো ধান চানটো বাগৰা বাগৰি নাই। কোনটো ঠেংটো? ইফালে ধানটো বাগৰা হোৱা নাই, ইফালেহে ই কাটা খাই বাগৰিছে। ᱟᱥᱟᱢ ᱯᱚᱱᱚᱛ ᱩᱫᱟᱞᱜᱩᱲᱤ ᱡᱮᱞᱟ ᱨᱮᱭᱟᱜ ᱥᱤᱱᱜᱟᱸᱣ ᱟᱛᱳ ᱦᱩᱲᱩ ᱨᱚᱦᱚᱭ ᱠᱷᱮᱛ ᱠᱷᱚᱱᱟᱜ ᱢᱤᱫ ᱥᱟᱱᱛᱟᱲ ᱟᱭᱳ ᱦᱚᱲᱟᱜ ᱦᱚᱴᱚᱜ ᱵᱟᱺᱰᱤ ᱜᱚᱡ ᱦᱚᱲᱢᱚ ᱯᱩᱞᱤᱥ ᱠᱚ ᱩᱫᱽᱫᱷᱟᱹᱨ ᱟᱠᱟᱫᱟ᱾ ᱥᱤᱱᱜᱟᱸᱣ ᱟᱛᱳ ᱨᱮᱱ ᱵᱷᱚᱜᱟᱱ ᱢᱩᱨᱢᱩ ᱨᱮᱱ ᱚᱲᱟᱜ ᱮᱨᱟ 34 ᱥᱮᱨᱢᱟ ᱩᱢᱮᱨ ᱨᱮᱱ ᱢᱚᱱᱤᱠᱟ ᱠᱤᱥᱠᱩ ᱫᱚ 23 ᱥᱮᱯᱴᱮᱢᱵᱚᱨ, ᱢᱮᱱᱫᱚ ᱦᱚᱞᱟ ᱢᱟᱡᱟᱱ 3 ᱵᱟᱡᱟ ᱚᱠᱛᱮ ᱜᱷᱟᱥ ᱤᱨᱚᱜ ᱢᱮᱱᱛᱮ ᱥᱮᱱ ᱠᱟᱛᱮ ᱚᱲᱟᱜ ᱵᱟᱭ ᱨᱩᱣᱟᱹᱲ ᱟᱠᱟᱱ ᱛᱟᱦᱮᱸᱫ᱾ ᱧᱤᱫᱟᱹ ᱚᱠᱛᱮ ᱜᱷᱟᱨᱚᱸᱡᱽ ᱨᱮᱱ ᱦᱚᱲ ᱚᱱᱟ ᱥᱩᱨ ᱥᱩᱯᱩᱨ ᱨᱮ ᱥᱮᱸᱫᱽᱨᱟ ᱠᱟᱛᱮ ᱨᱮᱦᱚᱸ ᱵᱟᱠᱚ ᱧᱟᱢ ᱞᱮᱫᱮᱭᱟ᱾ ᱛᱮᱦᱮᱧ ᱥᱮᱛᱟᱜ 6 ᱵᱟᱡᱟ ᱚᱠᱛᱮ ᱟᱠᱚᱣᱟᱜ ᱵᱟᱹᱭᱦᱟᱹᱲ ᱥᱮᱫ ᱨᱮᱜᱮ ᱩᱱᱤᱭᱟᱜ ᱜᱚᱡ ᱦᱚᱲᱢᱚ ᱫᱚ ᱧᱟᱢ ᱟᱠᱟᱱᱟ᱾ ᱜᱚᱡ ᱦᱚᱲᱢᱚ ᱧᱟᱢᱮᱱ ᱥᱟᱶᱛᱮ ᱩᱫᱟᱞᱜᱩᱲᱤ ᱯᱩᱞᱤᱥ ᱠᱷᱚᱵᱚᱨᱟᱫ ᱠᱚ ᱠᱷᱟᱱ ᱯᱩᱞᱤᱥ ᱚᱱᱟ ᱜᱚᱡ ᱦᱚᱲᱢᱚ ᱠᱚ ᱩᱫᱽᱫᱷᱟᱹᱨ ᱟᱠᱟᱫᱟ᱾ ᱯᱩᱞᱤᱥ ᱚᱱᱟ ᱜᱷᱚᱴᱚᱱᱟ ᱨᱮᱭᱟᱜ ᱛᱚᱫᱚᱱᱛᱚ ᱠᱚ ᱮᱦᱚᱵ ᱟᱠᱟᱫᱟ᱾ ᱞᱟᱹᱭ ᱛᱚᱨᱟ ᱞᱮᱠ ᱠᱟᱱᱟ, ᱩᱱᱤ ᱟᱭᱳ ᱦᱚᱲ ᱨᱮᱱ ᱡᱟᱶᱟᱭ ᱛᱮᱫ ᱫᱚ ᱞᱟᱡ ᱡᱟᱞᱟᱛᱮ ᱮᱴᱟᱜ ᱨᱮ ᱱᱟᱞᱦᱟ ᱡᱚᱝ ᱮ ᱥᱮᱱ ᱟᱠᱟᱱ ᱛᱟᱦᱮᱸᱱ᱾ ᱩᱱᱤ ᱟᱭᱳ ᱦᱚᱲ ᱫᱚ 9 ᱥᱮᱨᱢᱟ ᱩᱢᱮᱨ ᱨᱮᱱ ᱢᱤᱫ ᱠᱚᱲᱟ ᱜᱤᱫᱟᱹᱨ ᱟᱨ 7 ᱥᱮᱨᱢᱟ ᱩᱢᱮᱨ ᱨᱮᱱ ᱢᱤᱫ ᱠᱩᱲᱤ ᱜᱤᱫᱟᱹᱨ ᱮ ᱴᱩᱣᱟᱹᱨ ᱦᱚᱴᱚ ᱟᱠᱟᱫ ᱠᱤᱱᱟ᱾ ᱟᱥᱩ ᱩᱫᱟᱞᱜᱩᱲᱤ ᱡᱮᱞᱟ ᱯᱟᱨᱥᱮᱛ ᱞᱩᱠᱷᱤᱨᱟᱢ ᱥᱚᱨᱮᱱ ᱚᱱᱟ ᱜᱷᱚᱴᱚᱱᱟ ᱨᱮᱭᱟᱜ ᱛᱩᱱᱠᱷᱤ ᱛᱚᱞᱟᱥ ᱠᱟᱛᱮ ᱫᱩᱥᱤ ᱥᱟᱥᱮᱛ ᱧᱟᱢ ᱨᱮᱭᱟᱜ ᱫᱟᱹᱵᱤ ᱫᱚᱦᱚ ᱟᱠᱟᱫᱟ ᱯᱨᱚᱥᱟᱥᱚᱱ ᱴᱷᱮᱱ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱛᱮᱦᱮᱧ ᱥᱟᱹᱨᱤᱜᱮ ᱱᱚᱣᱟ ᱥᱤᱱᱜᱟᱸᱣ ᱟᱛᱳ ᱨᱮ ᱦᱮᱡ ᱠᱟᱛᱮ ᱢᱤᱫ ᱵᱟᱹᱲᱤᱡ ᱠᱷᱚᱵᱚᱨ ᱧᱟᱢ ᱮᱱᱟ᱾ ᱟᱨ ᱦᱚᱞᱟ ᱟᱹᱭᱩᱵ ᱵᱮᱞᱟ 3 ᱵᱟᱡᱟ ᱜᱟᱱ ᱚᱠᱛᱮ ᱢᱤᱫ ᱢᱚᱱᱤᱠᱟ ᱠᱤᱥᱠᱩ ᱧᱩᱛᱩᱢᱟᱱ ᱢᱤᱫ ᱜᱚᱜᱚ ᱦᱚᱲ ᱵᱟᱹᱭᱦᱟᱹᱲ ᱛᱮ ᱜᱷᱟᱥ ᱜᱮᱫ ᱮ ᱪᱟᱞᱟᱣ ᱞᱮᱱᱟ᱾ ᱢᱮᱱᱠᱷᱟᱱ ᱵᱟᱹᱭᱦᱟᱹᱲ ᱨᱮ ᱪᱟᱞᱟᱣ ᱚᱠᱛᱮ ᱨᱮᱜᱮ ᱚᱠᱚᱭ ᱫᱩᱥᱴᱚ ᱪᱚᱝ ᱥᱮ ᱵᱟᱹᱲᱤᱡ ᱦᱚᱲ ᱩᱱᱠᱩ ᱩᱱᱤᱭᱟᱜ ᱟᱭᱟᱜ ᱫᱟᱛᱨᱚᱢ ᱛᱮᱜᱮ ᱟᱡ ᱠᱚ ᱦᱮᱞᱮᱡ ᱜᱚᱡ ᱠᱮᱫᱮᱭᱟ᱾ ᱢᱮᱱᱠᱷᱟᱱ ᱱᱚᱣᱟ ᱜᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱟᱞᱮ ᱩᱫᱟᱞᱜᱩᱲᱤ ᱡᱤᱞᱟᱹ ᱵᱳᱭᱥᱤ ᱠᱷᱚᱱ ᱫᱟᱹᱵᱤ ᱞᱮ ᱨᱟᱠᱟᱵ ᱮᱫ ᱠᱟᱱᱟ, ᱡᱟᱛᱮ ᱩᱱᱤ ᱚᱠᱚᱭ ᱜᱚᱡ ᱠᱮᱫᱮᱭᱟ ᱩᱱᱤ ᱜᱚᱜᱚᱡ ᱦᱚᱲ ᱡᱟᱛᱮ ᱯᱩᱞᱤᱥ ᱥᱮ ᱥᱚᱨᱠᱟᱨ ᱟᱞᱮ ᱫᱟᱹᱵᱤ ᱞᱮ ᱩᱛᱛᱷᱟᱯᱚᱱᱮᱫ ᱠᱟᱱᱟ, ᱡᱟᱛᱮ ᱩᱱᱤ ᱢᱚᱡᱽ ᱥᱟᱹᱥᱛᱤ ᱠᱚ ᱮᱢᱟᱭ᱾ ᱥᱟᱶ ᱥᱚᱸᱜᱮ ᱛᱮ ᱟᱡᱨᱮᱱ ᱜᱤᱫᱽᱨᱟᱹ ᱚᱠᱟᱴᱟᱜ ᱫᱚ 8 ᱵᱚᱪᱷᱚᱨ ᱟᱨ 6 ᱵᱚᱪᱷᱚᱨ ᱨᱮᱱ ᱜᱤᱫᱽᱨᱟᱹ ᱚᱠᱟᱴᱟᱜ ᱠᱤᱱ ᱴᱩᱣᱟᱹᱨ ᱮᱱ, ᱡᱟᱛᱮ ᱥᱚᱨᱠᱟᱨ ᱱᱚᱣᱟ ᱫᱟᱭ ᱠᱮ ᱦᱟᱛᱟᱣ, ᱡᱟᱛᱮ ᱩᱱᱠᱤᱱ ᱜᱤᱫᱽᱨᱟᱹᱣᱟᱜ ᱥᱚᱢᱯᱩᱨᱱᱚ ᱚᱠᱟᱴᱟᱜ ᱚᱞᱚᱜ ᱯᱟᱲᱦᱟᱜ ᱨᱮᱭᱟᱜ ᱫᱟᱭᱤᱛᱛᱚ ᱡᱟᱛᱮ ᱦᱟᱛᱟᱣ᱾ ᱥᱟᱶ ᱥᱚᱸᱜᱮ ᱛᱮ ᱛᱮᱦᱮᱧ ᱱᱚᱣᱟ ᱚᱠᱚᱭᱴᱟᱜ ᱱᱩᱭ ᱪᱮᱛᱟᱱ ᱨᱮ ᱚᱠᱟᱴᱟᱜ ᱱᱟᱦᱟᱪᱟᱨ ᱦᱩᱭᱮᱱ, ᱡᱟᱛᱮ ᱱᱚᱣᱟ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱦᱤᱡᱩᱜ ᱠᱟᱱ ᱫᱤᱱ ᱨᱮ ᱠᱚᱴᱷᱳᱨ ᱢᱤᱫᱴᱮᱱ ᱵᱮᱵᱚᱥᱛᱷᱟ ᱯᱩᱞᱤᱥ ᱯᱨᱚᱥᱟᱥᱚᱱ ᱠᱚ ᱦᱟᱛᱟᱣ, ᱱᱚᱣᱟ ᱜᱮ ᱟᱞᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ ᱫᱟᱹᱵᱤ ᱞᱮ ᱨᱟᱠᱟᱵ ᱮᱫ ᱠᱟᱱᱟ᱾ ᱟᱵᱚ ᱫᱚ ᱢᱚᱱᱫᱤᱨ ᱫᱚ ᱵᱟᱝᱟᱜ ᱛᱟᱵᱚᱣᱟ, ᱠᱤᱝᱵᱟ ᱢᱚᱥᱡᱤᱫ ᱦᱚᱸ ᱵᱟᱝᱟᱜ ᱛᱟᱵᱚᱣᱟ, ᱠᱤᱝᱵᱟ ᱪᱚᱨᱪ ᱦᱚᱸ ᱵᱟᱝᱟᱜ ᱛᱟᱵᱚᱣᱟ᱾ ᱢᱟ ᱢᱤᱫᱴᱟᱝ ᱢᱩᱥᱞᱤᱢ ᱥᱤᱢ ᱟᱹᱜᱩ ᱠᱟᱛᱮ ᱚᱸᱰᱮ ᱵᱚ ᱵᱚᱸᱜᱟᱭᱟ, ᱵᱚᱸᱜᱟ ᱦᱚᱪᱚ ᱵᱚᱱᱟ ᱠᱚ? ᱠᱤᱝᱵᱟ ᱢᱮᱱ ᱦᱩᱭᱱᱟ ᱟᱵᱚ ᱵᱷᱩᱞ ᱪᱤᱱᱛᱟᱹ ᱫᱷᱟᱨᱟ ᱢᱤᱫᱴᱟᱝ ᱛᱟᱦᱮᱱ ᱠᱟᱱ ᱛᱟᱵᱚ, ᱪᱮᱫ ᱞᱟᱹᱭᱟ ᱠᱚ, ᱭᱟ ᱩᱱᱤ ᱵᱚᱸᱜᱟ ᱯᱚᱨᱡᱚᱱᱛᱚ ᱟᱵᱚᱣᱟᱜ ᱫᱷᱚᱨᱚᱢ ᱠᱳᱰ ᱵᱟᱹᱱᱩᱜᱼᱟ᱾ ᱚᱞᱚᱜ ᱠᱟᱱᱟ ᱵᱚ ᱫᱤᱠᱩ, ᱠᱤᱝᱵᱟ ᱵᱮᱝᱜᱚᱞ ᱨᱮᱫᱚ ᱠᱚ ᱚᱞᱚᱜ ᱠᱟᱱᱟ ᱵᱚᱝᱜᱟᱲᱤ, ᱡᱷᱟᱲᱠᱷᱚᱸᱰ, ᱭᱟ ᱟᱢᱨᱚ ᱵᱤᱦᱟᱨ ᱨᱮᱠᱚ ᱚᱞᱚᱜ ᱠᱟᱱᱟ ᱵᱤᱦᱟᱨᱤ, ᱳᱰᱤᱥᱟ ᱨᱮᱵᱚ ᱚᱞᱚᱜ ᱠᱟᱱᱟ ᱩᱲᱤᱭᱟᱹ, ᱫᱷᱚᱨᱚᱢ ᱛᱟᱵᱚ ᱫᱚ ᱪᱮᱫ? ᱦᱤᱱᱫᱩ᱾ ᱟᱵᱚ ᱫᱚ ᱵᱟᱹᱭ ᱵᱟᱹᱭ ᱛᱮᱵᱚ ᱢᱟᱞᱚᱴᱚᱜ ᱠᱟᱱᱟ, ᱠᱤᱱᱛᱩ ᱵᱟᱵᱚ ᱵᱟᱲᱟᱭ ᱫᱟᱲᱮᱭᱟᱜ ᱠᱟᱱᱟ᱾ ᱟᱵᱚᱣᱟᱜ ᱡᱮᱛᱠᱮ ᱚᱫᱷᱤᱠᱟᱨ ᱢᱮᱱᱟᱜ ᱛᱟᱵᱚ, ᱚᱱᱟ ᱦᱚᱸ ᱵᱟᱹᱭ ᱵᱟᱹᱭ ᱛᱮ ᱢᱟᱱᱮ ᱞᱤᱸᱫᱤᱨ ᱠᱚ ᱡᱚᱢᱮᱜᱼᱟ᱾ ᱟᱵᱚ ᱢᱮᱱᱟᱜᱼᱟ, ᱫᱚᱦᱚ ᱠᱟᱜ ᱤᱧ ᱫᱚᱦᱚ ᱠᱟᱜ ᱛᱤᱧᱟᱹ ᱱᱟᱜ, ᱢᱟᱱᱮ ᱦᱩᱲᱩᱧ ᱫᱚᱦᱚ ᱠᱟᱜ, ᱚᱸᱰᱮ ᱫᱚ ᱜᱩᱰᱩᱭ ᱡᱚᱢᱮᱜᱼᱟ ᱢᱮᱱᱛᱮ ᱟᱵᱚ ᱫᱚ ᱵᱟᱵᱚ ᱵᱟᱲᱟᱭᱟ, ᱠᱤ ᱥᱟᱨᱜᱟᱭ ᱵᱚᱞᱚ ᱠᱟᱱᱟ, ᱚᱱᱟ ᱫᱚ ᱵᱟᱵᱚ ᱵᱟᱲᱟᱭᱟ, ᱠᱤᱝᱵᱟ ᱟᱢᱚᱨ ᱥᱮᱨᱢᱟ ᱫᱟᱜ ᱛᱮ᱾ ᱩᱲᱤᱥᱥᱟ ᱯᱚᱱᱚᱛ ᱵᱟᱞᱮᱥᱚᱨ ᱡᱮᱞᱟ ᱵᱚᱥᱛᱟ ᱵᱞᱚᱠ ᱨᱮᱭᱟᱜ ᱡᱩᱞᱢᱟᱲᱟ ᱟᱛᱳ ᱨᱤᱱᱤᱡ ᱥᱚᱧᱡᱚᱭ ᱢᱩᱨᱢᱩ ᱧᱩᱛᱩᱢᱟᱱ ᱢᱟᱹᱡᱷᱤ ᱵᱟᱵᱟᱣᱟᱜ ᱠᱩᱨᱩᱢᱩᱴᱩ ᱛᱮ ᱢᱤᱫ ᱟᱛᱳ ᱩᱛᱱᱟᱹᱣ ᱫᱩᱯᱲᱩᱵ ᱦᱩᱭ ᱥᱟᱹᱛ ᱮᱱᱟ᱾ ᱚᱱᱟ ᱟᱛᱳ ᱨᱮᱫᱚ 76 ᱜᱚᱴᱟᱝ ᱜᱷᱟᱨᱚᱸᱡᱽ ᱢᱮᱱᱟᱜᱼᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭ ᱯᱟᱨᱚᱢᱮᱱ ᱨᱮᱦᱚᱸ ᱫᱤᱥᱩᱣᱟᱹ ᱞᱮᱠᱟᱛᱮ ᱦᱚᱠ ᱟᱹᱭᱫᱟᱹᱨ ᱠᱷᱚᱱᱟᱜ ᱱᱤᱛ ᱦᱚᱸ ᱪᱷᱩᱰᱟᱹᱨ ᱨᱮ ᱢᱮᱱᱟᱜ ᱟᱠᱟᱫ ᱠᱚᱣᱟ᱾ ᱚᱱᱟ ᱫᱩᱯᱲᱩᱵ ᱨᱮ ᱥᱚᱝᱵᱤᱫᱷᱟᱱ ᱨᱮ ᱟᱹᱫᱤᱵᱟᱹᱥᱤ ᱦᱚᱲ ᱦᱚᱯᱚᱱ ᱚᱠᱟ ᱦᱚᱠ ᱟᱹᱭᱫᱟᱹᱨ ᱢᱮᱱᱟᱜ ᱛᱟᱠᱚᱣᱟ, ᱚᱱᱟ ᱵᱤᱥᱚᱭ ᱛᱮ ᱚᱲᱮ ᱚᱲᱯᱟᱛ ᱠᱚ ᱜᱟᱞᱢᱟᱨᱟᱣ ᱟᱠᱟᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱥᱛᱟ ᱵᱞᱚᱠ ᱨᱮᱱ ᱫᱤᱥᱟᱹ ᱩᱫᱩᱜᱤᱡ ᱢᱟᱱᱚᱛᱟᱱ ᱨᱚᱜᱷᱩᱱᱟᱛᱷ ᱦᱮᱢᱵᱨᱚᱢ ᱥᱟᱶᱛᱮ ᱟᱛᱳ ᱢᱟᱹᱡᱷᱤ, ᱱᱟᱭᱠᱮ, ᱜᱚᱰᱮᱛ ᱟᱨ ᱟᱛᱳ ᱦᱚᱲ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛ ᱢᱩᱨᱢᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱢᱟ ᱥᱟᱶᱛᱮ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱢᱮᱥ ᱦᱟᱸᱥᱫᱟ᱾ ᱟᱹᱛᱩ ᱛᱟᱹᱞᱤᱧ ᱡᱩᱲᱵᱟᱸᱫᱟ᱾ ᱟᱹᱞᱤᱧ ᱞᱤᱧ ᱦᱩᱭᱩᱜ ᱠᱟᱱᱟ ᱵᱷᱚᱞᱚ ᱵᱷᱟᱹᱭ᱾ ᱟᱫᱚ ᱜᱚᱢᱠᱮ, ᱱᱤᱛᱚᱜ ᱠᱟᱱ ᱵᱮᱲᱟ ᱨᱮ ᱡᱩᱢᱤᱫ ᱪᱮᱫ ᱞᱟᱹᱠᱛᱤ ᱠᱟᱱᱟ, ᱠᱟᱹᱴᱤᱡ ᱵᱤᱱ ᱞᱟᱹᱭ ᱧᱚᱜᱟ? ᱱᱤᱛᱚᱜ ᱠᱟᱱ ᱵᱮᱲᱟ ᱨᱮ ᱡᱩᱢᱤᱫ ᱛᱟᱦᱮᱱ ᱨᱮᱭᱟᱜ ᱠᱟᱨᱚᱱ ᱦᱩᱭᱩᱜ ᱠᱟᱱᱟ, ᱡᱮᱦᱮᱛᱩ ᱟᱵᱚ ᱟᱹᱰᱤᱜᱟᱱ ᱡᱤᱱᱤᱥ ᱜᱮ ᱵᱟᱵᱚᱱ ᱧᱟᱢ ᱫᱟᱲᱮᱭᱟᱜ ᱠᱟᱱᱟ᱾ ᱚᱠᱟ ᱠᱚ ᱟᱵᱚ ᱵᱚᱱ ᱞᱟᱹᱭᱮᱜᱼᱟ, ᱡᱮᱦᱮᱛᱩ ᱫᱤᱨᱜᱷᱚ ᱫᱤᱱ ᱫᱷᱚᱨᱮ ᱠᱮ ᱚᱠᱟ ᱠᱚ ᱚᱞ ᱠᱟᱛᱮᱫ ᱠᱚ ᱫᱚᱦᱚ ᱞᱮᱫ ᱛᱟᱵᱚᱱᱟ ᱥᱚᱝᱵᱤᱫᱷᱟᱱ ᱨᱮ, ᱡᱮᱦᱮᱛᱩ ᱚᱱᱟ ᱨᱮᱭᱟᱜ ᱞᱟᱠ ᱞᱟᱹᱠᱛᱤ ᱪᱮᱫ ᱦᱚᱸ ᱵᱟᱵᱚᱱ ᱧᱟᱢ ᱫᱟᱲᱮᱭᱟᱜ ᱠᱟᱱᱟ᱾ ᱛᱮᱦᱮᱧ ᱱᱚᱜᱼᱚᱭ ᱡᱮ ᱚᱠᱟ ᱵᱚᱱ ᱞᱟᱹᱭᱮᱜᱼᱟ ᱡᱮ ᱨᱟᱡᱽᱱᱤᱛᱤ ᱚᱠᱟ ᱠᱚ ᱢᱮᱛᱟᱜ ᱠᱟᱱᱟ, ᱥᱚᱨᱯᱚᱧᱪ ᱵᱟ MLA ᱵᱟ MP, ᱡᱮᱦᱮᱛᱩ ᱩᱱᱠᱩ ᱠᱚ ᱱᱚᱣᱟ ᱠᱚ ᱡᱤᱱᱤᱥ ᱫᱤᱨᱜᱷᱚ, ᱤᱧ ᱵᱟᱵᱟᱭ ᱮᱢ ᱞᱮᱜᱼᱟ ᱵᱷᱳᱴ, ᱩᱱᱤ ᱤᱧ ᱦᱟᱲᱟᱢ ᱵᱟᱵᱟᱭ ᱮᱢ ᱞᱮᱜᱼᱟ ᱵᱷᱳᱴ, ᱫᱤᱨᱜᱷᱚ ᱛᱮᱦᱮᱧ ᱛᱚᱵᱮ ᱛᱤᱱᱟᱹᱝ ᱵᱚᱨᱥᱚ ᱦᱩᱭᱱᱟ ᱱᱚᱰᱮ ᱢᱤᱢᱤᱫᱴᱟᱝ ᱦᱚᱲ ᱯᱟᱴᱟ ᱵᱟᱠᱚ ᱧᱟᱢ ᱫᱟᱲᱮ ᱟᱠᱟᱣᱟᱫᱼᱟ᱾ ᱛᱚᱵᱮ ᱟᱵᱚ ᱛᱮᱦᱮᱧ ᱡᱩᱢᱤᱫᱚᱜ ᱨᱮᱭᱟᱜ ᱠᱷᱟᱡ ᱫᱚ ᱟᱵᱚᱣᱟᱜ ᱦᱚᱠ ᱛᱮ ᱟᱵᱚ ᱛᱮᱦᱮᱧ ᱵᱚᱱ ᱧᱟᱢ ᱫᱟᱲᱮᱭᱟᱜᱼᱟ᱾ ᱛᱚᱵᱮ ᱚᱱᱟ ᱤᱠᱷᱟᱹᱛᱮ ᱱᱚᱰᱮ ᱟᱵᱚ ᱡᱩᱢᱤᱫᱚᱜ ᱨᱮᱭᱟᱜ ᱟᱵᱚᱥᱥᱚᱠ ᱦᱮᱱᱟᱜ ᱟᱹᱱᱤᱡ, ᱵᱟ ᱢᱟᱹᱡᱷᱤ ᱫᱩᱯᱲᱩᱵ ᱨᱮᱭᱟᱜ ᱱᱚᱰᱮ ᱟᱵᱚᱥᱥᱚᱠ ᱦᱚᱸ ᱦᱮᱱᱟᱜ ᱟᱹᱱᱤᱡ᱾ ᱢᱟᱹᱡᱷᱤ ᱚᱠᱟ ᱵᱚᱱ ᱵᱮᱨᱮᱫ ᱠᱚᱣᱟ, ᱢᱟᱹᱡᱷᱤ ᱵᱮᱨᱮᱫ, ᱚᱱᱟ ᱦᱚᱸ ᱟᱵᱚ ᱱᱤᱡᱮ ᱵᱚᱱ ᱠᱟᱹᱢᱤ ᱞᱮᱠᱷᱟᱡ ᱦᱚᱭᱛᱳ ᱟᱵᱚᱣᱟᱜ ᱦᱚᱠ ᱟᱵᱚ ᱛᱮ ᱟᱵᱚ ᱵᱚᱱ ᱛᱤᱱᱟᱹᱜ ᱥᱮᱨᱢᱟ ᱠᱷᱚᱱ ᱱᱚᱰᱮ ᱢᱮᱱᱟᱜ ᱟᱹᱜᱩ ᱯᱮᱭᱟ? ᱱᱚᱰᱮ ᱦᱩᱭᱱᱟ ᱯᱨᱟᱭ ᱫᱤᱨᱜᱷᱚ 40 ᱵᱚᱨᱥᱚ ᱜᱟᱱ ᱦᱩᱭᱩᱜᱼᱟ᱾ ᱩᱱᱟᱹᱜ ᱥᱮᱨᱢᱟ ᱵᱷᱳᱴ ᱮᱢ ᱠᱟᱛᱮ ᱨᱮᱦᱚᱸ ᱱᱤᱛᱚᱜ ᱪᱮᱫ ᱞᱮᱠᱟᱱᱟᱜ ᱛᱮᱯᱮ ᱠᱮᱴᱮᱡ ᱟᱠᱟᱱᱟ, ᱠᱟᱹᱴᱤᱡ ᱵᱤᱱ ᱞᱟᱹᱭ ᱧᱚᱜᱟ? ᱟᱫᱚ ᱚᱱᱮ 2 ᱠᱟᱴᱷᱟ, 5 ᱠᱤᱞᱳ ᱪᱟᱣᱞᱮ ᱛᱮᱞᱮ ᱠᱮᱴᱮᱡ ᱟᱠᱟᱱᱟ᱾ ᱟᱫᱚ ᱠᱮᱴᱮᱡ ᱫᱚ ᱚᱱᱟ ᱫᱚ ᱟᱫᱚ ᱪᱮᱫ ᱦᱚᱸ ᱵᱟᱹᱪᱩᱜ ᱤᱱᱟᱹ ᱯᱚᱨᱮ ᱫᱚ᱾ ᱚᱠᱚᱭ ᱤᱱᱫᱤᱨᱟᱵᱟᱥ ᱠᱚ ᱧᱟᱢ ᱟᱠᱟᱫ, ᱤᱱᱫᱤᱨᱟᱵᱟᱥ᱾ ᱟᱯᱮ ᱴᱚᱞᱟ ᱨᱮᱱᱟᱜ ᱵᱤᱠᱟᱥ ᱪᱮᱫ ᱞᱮᱠᱟ ᱧᱮᱞᱚᱜ ᱠᱟᱱᱟ ᱱᱤᱛᱚᱜ? ᱵᱤᱠᱟᱥ ᱫᱚ ᱱᱤᱛ ᱫᱚ ᱧᱮᱞ ᱫᱚ ᱧᱮᱞᱚᱜ ᱠᱟᱱ ᱜᱮᱭᱟ, ᱡᱮᱦᱮᱛᱩ ᱠᱤᱪᱷᱩ ᱱᱚᱰᱮ ᱟᱞᱮ ᱢᱤᱫᱴᱤᱡ ᱥᱚᱝᱜᱚᱴᱷᱚᱱ ᱦᱮᱱᱟᱜ ᱛᱟᱞᱮᱭᱟ ᱥᱮ, ᱟᱞᱮ ᱢᱤᱫᱴᱤᱡ ᱚᱠᱟ ᱵᱚᱱ ᱢᱮᱛᱟᱜ ᱠᱟᱱᱟ ᱡᱩᱢᱤᱫ ᱫᱟᱲᱮ, ᱡᱩᱢᱤᱫ ᱫᱟᱲᱮ ᱠᱷᱚᱱ ᱠᱤᱪᱷᱩ ᱦᱚᱲ ᱠᱚ ᱪᱷᱤᱛᱭᱟᱹᱣ ᱟᱠᱟᱱᱟ, ᱠᱤᱪᱷᱩ ᱦᱚᱲ ᱦᱮᱱᱟᱜ ᱠᱚᱣᱟ᱾ ᱛᱚ ᱚᱱᱟ ᱠᱷᱟᱹᱛᱤᱨ ᱱᱟᱜ ᱡᱩᱢᱤᱫ᱾ ᱚᱱᱟ ᱤᱠᱷᱟᱹᱛᱮ᱾ ᱚᱠᱚᱭ ᱠᱚ ᱦᱮᱡ ᱞᱮᱱᱟ, ᱱᱩᱠᱩ ᱡᱮ ᱡᱟᱦᱟᱱᱟᱜ ᱠᱚ ᱛᱮᱦᱮᱧ ᱠᱚ ᱨᱚᱲ ᱠᱮᱜᱼᱟ ᱠᱚ᱾ ᱩᱱᱠᱩ ᱤᱫᱤ ᱠᱟᱛᱮ ᱪᱮᱫ ᱵᱤᱱ ᱞᱟᱹᱭ ᱥᱟᱱᱟ ᱵᱤᱱᱟ? ᱩᱱᱠᱩ ᱤᱫᱤ ᱠᱟᱛᱮ ᱫᱚ ᱡᱮᱦᱮᱛᱩ ᱱᱚᱣᱟ ᱠᱚ ᱡᱤᱱᱤᱥ ᱟᱵᱚ ᱪᱩᱠᱩ ᱨᱮ ᱛᱟᱦᱮᱸ ᱞᱮᱱ ᱛᱟᱵᱚᱱᱟ, ᱵᱟ ᱱᱚᱣᱟ ᱠᱚ ᱡᱤᱱᱤᱥ ᱚᱠᱚᱭ ᱦᱚᱸ ᱵᱟᱠᱚ ᱵᱟᱲᱟᱭ ᱫᱟᱲᱮᱭᱟᱜ ᱠᱟᱱᱟ, ᱡᱮᱦᱮᱛᱩ ᱟᱵᱚ ᱠᱤᱪᱷᱤ ᱦᱮᱡ ᱠᱟᱛᱮ ᱠᱚ ᱞᱟᱹᱭ ᱫᱟᱲᱮᱭᱟᱵᱚᱱ ᱠᱟᱱᱟ ᱵᱟᱦᱨᱮ ᱴᱚᱞᱟ ᱠᱷᱚᱡ ᱡᱮ ᱱᱚᱜᱼᱚ ᱱᱚᱣᱟ ᱠᱚ ᱡᱤᱱᱤᱥ ᱫᱚ ᱟᱵᱚᱣᱟᱜ ᱡᱤᱱᱤᱥ ᱠᱟᱱᱟ, ᱱᱚᱜᱼᱚ ᱱᱚᱣᱟ ᱠᱚ ᱡᱤᱱᱤᱥ ᱫᱚ ᱵᱚᱱ ᱛᱟᱲᱟᱢ ᱞᱮᱠᱷᱟᱱ ᱱᱚᱣᱟ ᱦᱚᱠᱫᱟᱨ ᱫᱚ ᱦᱩᱭᱩᱜ ᱠᱟᱱᱟ ᱟᱵᱚᱣᱟᱜ᱾ ᱦᱳᱭ, ᱚᱱᱠᱟ ᱞᱮᱠᱟᱛᱮ ᱛᱮᱦᱮᱧ ᱱᱚᱣᱟ ᱠᱚᱫᱚ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱡᱮᱦᱮᱛᱩ ᱟᱨ ᱚᱠᱟ ᱵᱚᱱ ᱢᱮᱱᱮᱫ ᱪᱤᱨ ᱦᱤᱯᱲᱟᱹᱣ ᱚᱠᱟ ᱢᱟᱹᱡᱷᱤ ᱵᱮᱨᱮᱫ, ᱚᱱᱟ ᱠᱟᱹᱢᱤ ᱦᱚᱸ ᱚᱞᱯᱚ ᱫᱤᱱ ᱵᱷᱤᱛᱤᱨ ᱨᱮᱞᱮ ᱠᱟᱹᱢᱤᱭᱟ᱾ ᱦᱳᱭ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ? ᱦᱳᱭ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱩᱴᱞᱤ ᱦᱟᱸᱥᱫᱟ᱾ ᱛᱮᱦᱮᱧ ᱱᱚᱰᱮ ᱜᱟᱯᱟᱞᱢᱟᱨᱟᱣ ᱦᱩᱭᱱᱟ, ᱪᱮᱫ ᱞᱮᱠᱟ ᱯᱮ ᱵᱩᱡᱷᱟᱹᱣ ᱠᱮᱫᱟ, ᱠᱟᱹᱴᱤᱡ ᱵᱤᱱ ᱞᱟᱹᱭ ᱧᱚᱜᱟ? ᱜᱟᱯᱟᱞᱢᱟᱨᱟᱣ ᱫᱚ ᱵᱮᱥ ᱜᱮᱞᱮ ᱵᱩᱡᱷᱟᱹᱣ ᱠᱮᱜᱼᱟ ᱟᱨ ᱱᱟᱯᱟᱭ ᱜᱮᱞᱮ ᱟᱸᱡᱚᱢ ᱠᱮᱜᱼᱟ᱾ ᱟᱨ ᱱᱚᱝᱠᱟ ᱜᱮ ᱫᱩᱲᱩᱵ ᱫᱩᱯᱲᱩᱵ ᱦᱩᱭᱩᱜ ᱢᱟ ᱟᱨ ᱱᱚᱝᱠᱟ ᱜᱮ ᱥᱤᱠᱷᱤᱭᱟᱹ, ᱡᱟᱹᱛᱤ ᱫᱷᱚᱨᱚᱢ ᱞᱟᱹᱜᱤᱫ ᱥᱤᱠᱷᱤᱭᱟᱹ ᱦᱩᱭᱩᱜ ᱢᱟ, ᱚᱱᱟ ᱜᱮ ᱱᱟᱯᱟᱭ ᱠᱟᱛᱷᱟ᱾ ᱦᱳᱭ, ᱟᱹᱵᱤᱱ ᱱᱟᱦᱟᱜ ᱡᱟᱦᱟᱸ ᱛᱤᱱ ᱫᱤᱱ ᱠᱷᱚᱱ ᱱᱚᱰᱮ ᱵᱤᱱ ᱦᱮᱡ ᱮᱱᱟ, ᱪᱮᱫ ᱠᱚ ᱯᱚᱨᱤᱥᱛᱷᱤᱛᱤ ᱱᱚᱰᱮ ᱧᱮᱞᱚᱜ ᱠᱟᱱᱟ, ᱵᱚᱸᱜᱟ ᱵᱩᱨᱩ ᱨᱮᱱᱟᱜ ᱠᱚ ᱟᱨ ᱪᱮᱫ ᱠᱚ ᱧᱮᱞᱚᱜ ᱠᱟᱱᱟ, ᱚᱱᱟ ᱠᱟᱹᱴᱤᱡ ᱵᱤᱱ ᱞᱟᱹᱭ ᱧᱚᱜᱟ? ᱵᱚᱸᱜᱟ ᱵᱩᱨᱩ ᱠᱚᱫᱚ ᱦᱟᱸᱜ ᱱᱤᱛᱠᱟᱨ ᱵᱚᱨᱛᱚᱢᱟᱱ ᱢᱟ ᱦᱟᱸᱜ ᱡᱟᱦᱟᱸ ᱞᱮ ᱧᱮᱞᱮᱜᱼᱟ ᱵᱮᱥ ᱵᱟᱲᱟ ᱜᱮ᱾ ᱟᱨ ᱵᱷᱚᱵᱤᱥᱥᱚᱛ ᱛᱮᱫᱚ ᱱᱟᱦᱟᱜ ᱛᱟᱨ ᱪᱮᱫ ᱪᱤᱠᱟᱹᱜᱼᱟ, ᱚᱱᱟ ᱫᱚ ᱦᱟᱸᱜ ᱵᱟᱞᱮ ᱞᱟᱹᱭ ᱫᱟᱲᱮᱭᱟᱜ ᱠᱟᱱᱟ᱾ ᱛᱚᱛᱷᱟᱯᱤ ᱟᱞᱮᱭᱟᱜ ᱟᱥᱟ ᱢᱟ ᱵᱮᱥ ᱵᱟᱲᱟ ᱜᱮ ᱦᱟᱸᱜ ᱞᱮ ᱵᱚᱸᱜᱟ ᱵᱩᱨᱩ ᱦᱚᱸᱞᱮ ᱵᱩᱡᱷᱟᱹᱣ ᱵᱟᱲᱟᱭᱮᱫᱼᱟ᱾ ᱵᱟᱝ ᱜᱟᱱᱚᱜ ᱠᱟᱱ, ᱟᱹᱞᱤᱧ ᱞᱤᱧ ᱞᱟᱹᱭ ᱠᱮᱜᱼᱟ, ᱚᱱᱟ ᱡᱩᱫᱤ ᱜᱟᱱᱚᱜ ᱵᱟᱝ ᱜᱟᱱᱚᱜ᱾ ᱵᱟᱰᱟᱭ ᱫᱟᱲᱮᱭᱟᱜᱼᱟ, ᱦᱳᱭ᱾ ᱪᱮᱫ ᱞᱮᱠᱟ ᱞᱟᱹᱭ ᱵᱤᱱ? ᱦᱮᱸ, ᱱᱚᱰᱮ ᱞᱮ ᱫᱩᱯᱲᱩᱵ ᱠᱟᱱ ᱫᱚ, ᱵᱷᱚᱵᱤᱥᱥᱚᱛ ᱱᱚᱝᱠᱟ ᱜᱮᱞᱮ ᱫᱩᱲᱩᱵᱼᱟ, ᱢᱮᱱᱠᱷᱟᱱ ᱦᱩᱭᱛᱚ ᱜᱟᱞᱢᱟᱨᱟᱣ ᱦᱚᱸᱞᱮ ᱵᱟᱰᱟᱭ ᱫᱟᱲᱮᱭᱟᱜᱼᱟ, ᱟᱨ ᱠᱤᱪᱷᱩ ᱡᱤᱱᱤᱥ ᱦᱚᱸᱞᱮ ᱥᱤᱠᱷᱟᱹ ᱫᱟᱲᱮᱭᱟᱜᱼᱟ, ᱟᱨ ᱠᱤᱪᱷᱩ ᱡᱤᱱᱤᱥ ᱦᱚᱸᱞᱮ ᱟᱹᱨᱩ ᱫᱟᱲᱮᱭᱟᱜᱼᱟ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱦᱩᱭᱱᱟ ᱜᱳᱯᱟᱞ ᱢᱟᱨᱟᱱᱰᱤ᱾ ᱟᱹᱞᱤᱧ ᱫᱚ ᱡᱩᱲᱢᱚᱱᱫᱟ ᱜᱨᱟᱢ ᱨᱮᱱ ᱡᱚᱜᱽ ᱢᱟᱹᱡᱷᱤ ᱠᱟᱱᱟᱞᱤᱧ᱾ ᱟᱹᱵᱤᱱ ᱛᱤᱱᱟᱹᱜ ᱠᱚ ᱢᱟᱱᱟᱣ ᱵᱟᱛᱟᱣ ᱵᱤᱱᱟ, ᱠᱟᱹᱴᱤᱡ ᱞᱟᱹᱭ ᱧᱚᱜ ᱵᱤᱱ᱾ ᱢᱟᱱᱟᱣ ᱵᱟᱛᱟᱣ ᱫᱚ ᱯᱨᱟᱭ ᱡᱚᱛᱚ ᱦᱚᱲ ᱜᱮᱠᱚ ᱢᱟᱱᱟᱣ ᱵᱟᱛᱟᱣ ᱞᱤᱧᱟ, ᱪᱮᱫᱟᱜ ᱥᱮ ᱵᱟᱝ ᱟᱠᱚ ᱱᱮᱠᱤ ᱛᱮᱜᱮ ᱟᱹᱞᱤᱧ ᱢᱟᱞᱤᱧ ᱛᱤᱸᱜᱩ ᱩᱨᱤᱡ ᱟᱠᱟᱱᱟ ᱥᱮ, ᱚᱱᱟᱛᱮ ᱡᱟᱹᱦᱩ ᱡᱚᱛᱚ ᱦᱚᱲ ᱜᱮᱠᱚ ᱢᱟᱱᱟᱣ ᱵᱟᱛᱟᱣ ᱞᱤᱧᱟ᱾ ᱟᱨ ᱱᱤᱛᱚᱜ ᱟᱯᱮ ᱥᱚᱨᱠᱟᱨ ᱴᱷᱮᱱᱟᱜ ᱵᱷᱳᱴ ᱠᱚᱯᱮ ᱮᱢᱮᱜᱼᱟ, ᱢᱮᱱᱠᱷᱟᱱ ᱚᱸᱰᱮ ᱪᱮᱫ ᱨᱮᱱᱟᱜ ᱟᱱᱟᱴ ᱛᱟᱦᱮᱸ ᱫᱚᱦᱚᱜ ᱠᱟᱱᱟ, ᱠᱟᱹᱴᱤᱡ ᱵᱤᱱ ᱞᱟᱹᱭ ᱧᱚᱜᱟ? ᱟᱱᱟᱴ ᱫᱚ ᱛᱟᱦᱮᱱ ᱫᱚ ᱛᱟᱦᱮᱱ ᱠᱟᱱ ᱜᱮᱭᱟ᱾ ᱟᱞᱮ ᱡᱮᱦᱮᱛᱩ ᱢᱟᱱᱮ ᱟᱡᱜᱮ ᱱᱚᱜᱼᱚᱭ 40-50 ᱵᱚᱪᱷᱚᱨ ᱱᱚᱰᱮ ᱡᱚᱜᱽ ᱢᱟᱹᱡᱷᱤ, ᱢᱟᱹᱡᱷᱤ ᱵᱟᱵᱟ ᱠᱚ ᱛᱤᱸᱜᱩ ᱦᱮᱡ ᱟᱠᱟᱱ ᱜᱮᱭᱟ ᱟᱨ ᱠᱚ ᱛᱟᱦᱮᱸ ᱦᱮᱡ ᱟᱠᱟᱱᱟ᱾ ᱩᱱᱠᱩᱣᱟᱜ ᱢᱟᱱᱮ ᱚᱠᱟ ᱧᱟᱢ ᱞᱟᱹᱠᱛᱤᱜ ᱠᱟᱱᱟ, ᱚᱠᱟ ᱫᱚᱨᱠᱟᱨ ᱞᱟᱹᱠᱛᱤ, ᱚᱱᱟ ᱦᱚᱸ ᱵᱟᱝ ᱥᱮᱴᱮᱨ ᱫᱟᱲᱮ ᱟᱠᱟᱫᱼᱟ᱾ ᱟᱨ ᱤᱱᱟᱹᱝ ᱵᱷᱳᱴ ᱠᱚ ᱮᱢ ᱵᱟᱲᱟ ᱟᱛᱮᱫ ᱨᱮᱦᱚᱸ, ᱡᱮᱦᱮᱛᱩ ᱥᱚᱨᱠᱟᱨ ᱴᱷᱮᱱ ᱟᱨᱫᱟᱥ ᱮᱢ ᱟᱛᱮᱫ ᱨᱮᱦᱚᱸ, ᱟᱹᱛᱩ ᱨᱮᱭᱟᱜ ᱡᱤᱱᱤᱥ ᱦᱚᱸ ᱚᱱᱠᱟ ᱠᱤᱪᱷᱩᱴᱟ ᱵᱟᱝ ᱦᱮᱡ ᱟᱠᱟᱱ ᱜᱮᱭᱟ, ᱵᱟᱝ ᱠᱚᱨᱟᱣ ᱟᱠᱟᱱ ᱜᱮᱭᱟ᱾ ᱚᱱᱟ ᱪᱤᱠᱟᱹ ᱛᱮᱵᱚᱱ ᱟᱹᱜᱩᱭᱟ, ᱠᱟᱹᱴᱤᱡ ᱵᱤᱱ ᱞᱟᱹᱭ ᱧᱚᱜᱟ? ᱚᱱᱟ ᱫᱚ ᱦᱟᱸᱜ ᱱᱚᱜᱼᱚᱭ ᱛᱮᱦᱮᱧ ᱡᱮ ᱢᱟᱹᱡᱷᱤ ᱫᱩᱯᱲᱩᱵ ᱦᱟᱸᱜ ᱦᱩᱭ ᱞᱮᱱ, ᱚᱱᱟ ᱨᱮ ᱦᱟᱸᱜ ᱠᱚ ᱢᱟᱹᱡᱷᱤ ᱯᱟᱨᱜᱟᱱᱟ ᱠᱚ, ᱜᱚᱢᱠᱮ, ᱢᱟᱨᱟᱝ ᱜᱚᱢᱠᱮ ᱛᱟᱠᱚ ᱠᱚ ᱦᱮᱡ ᱞᱮᱱ, ᱩᱱᱠᱩ ᱠᱚ ᱞᱟᱹᱭ ᱥᱚᱫᱚᱨ ᱠᱮᱜᱼᱟ ᱪᱮᱫ ᱱᱚᱣᱟ ᱫᱚ ᱟᱵᱚᱣᱟᱜ ᱦᱚᱠ ᱟᱹᱭᱫᱟᱹᱨᱤ ᱠᱟᱱᱟ, ᱱᱚᱣᱟ ᱫᱚ ᱟᱵᱚ ᱧᱟᱢ ᱨᱮᱭᱟᱜ ᱥᱚᱝᱵᱤᱫᱷᱟᱱ ᱨᱮ ᱢᱮᱱᱟᱜ ᱟᱠᱟᱫ ᱚᱞ ᱛᱮ, ᱚᱞ ᱠᱩᱞ ᱛᱮ, ᱚᱱᱟᱛᱮ ᱟᱵᱚ ᱫᱚ ᱧᱟᱢ ᱨᱮᱭᱟᱜ ᱞᱟᱹᱠᱛᱤ ᱠᱟᱱ ᱜᱮᱭᱟ ᱟᱨ ᱧᱟᱢ ᱜᱮᱭᱟᱵᱚᱱ᱾ ᱟᱵᱚ ᱡᱩᱢᱤᱫᱚᱜ ᱛᱟᱵᱚᱱ ᱯᱮ, ᱟᱵᱚ ᱡᱷᱚᱛᱚ ᱵᱚᱱ ᱧᱟᱢ ᱜᱮᱭᱟ᱾